ᱟᱯᱷᱨᱤᱠᱟ ᱨᱮᱱᱟᱜ ᱢᱤᱫᱴᱮᱱ ᱟᱛᱳ ᱨᱮ ᱡᱟᱥᱟᱢ ᱧᱩᱛᱩᱢᱟᱱ ᱦᱚᱲᱮ ᱛᱟᱦᱮᱸ ᱠᱟᱱᱟ᱾ ᱩᱱᱤ ᱦᱚᱲ ᱪᱟᱥᱵᱟᱥ ᱠᱟᱛᱮ ᱫᱤᱱᱮ ᱯᱟᱨᱚᱢᱮᱫ ᱛᱟᱦᱮᱸᱫ᱾ ᱟᱹᱰᱤ ᱱᱟᱯᱟᱭ ᱛᱮᱜᱮ ᱫᱤᱱ ᱯᱟᱨᱚᱢᱚᱜ ᱠᱟᱱ ᱛᱟᱭ ᱦᱚᱛᱮᱡ ᱛᱮ ᱩᱱᱤ ᱨᱟᱹᱥᱠᱟᱹ ᱨᱮᱜᱮ ᱛᱟᱦᱮᱸ ᱠᱟᱱᱟ᱾ ᱢᱤᱫ ᱫᱤᱱ ᱚᱱᱠᱟᱛᱮ ᱢᱤᱫᱴᱮᱱ ᱫᱤᱥᱚᱢ ᱥᱟᱸᱜᱷᱟᱨ ᱦᱚᱲᱮ ᱯᱟᱨᱚᱢ ᱪᱟᱞᱟᱜ ᱠᱟᱱ ᱛᱟᱦᱮᱸᱫ᱾ ᱟᱫᱚ ᱧᱮᱞᱟᱭ ᱡᱮ ᱧᱩᱛ ᱦᱤᱡᱩᱜ ᱠᱟᱱᱟ᱾ ᱟᱫᱚ ᱡᱟᱥᱟᱢᱟᱜ ᱚᱲᱟᱜ ᱮ ᱪᱟᱞᱟᱜ ᱛᱮ ᱦᱚᱦᱚᱣᱟᱭᱟᱭ ᱟᱨ ᱢᱮᱛᱟᱭᱟᱭ ᱡᱮ, "ᱪᱮᱫ ᱛᱤᱦᱤᱧ ᱟᱢ ᱢᱤᱫ ᱧᱤᱫᱟᱹ ᱛᱟᱦᱮᱱ ᱞᱟᱹᱜᱤᱫ ᱴᱷᱟᱶ ᱮᱢ ᱫᱟᱲᱮᱭᱟᱹᱧᱟ?" ᱟᱫᱚ ᱡᱟᱥᱟᱢ ᱟᱭᱟᱜ ᱚᱲᱟᱜ ᱛᱮ ᱤᱫᱤᱭᱮᱭᱟᱭ ᱟᱨ ᱵᱮᱥ ᱡᱚᱢ ᱧᱩ ᱦᱚᱪᱚᱭᱟᱭ, ᱠᱷᱟᱹᱛᱤᱨᱟᱭᱟᱭ᱾ ᱫᱚᱥᱟᱨ ᱦᱤᱞᱳᱜ ᱡᱚᱠᱷᱚᱱᱮ ᱪᱟᱞᱟᱜ ᱠᱟᱱᱟ, ᱩᱱ ᱟᱫᱚ ᱡᱟᱥᱟᱢ ᱠᱚ ᱥᱟᱨᱦᱟᱣᱮᱭᱟ ᱟᱨ ᱥᱟᱨᱦᱟᱣ ᱛᱩᱞᱩᱡ ᱟᱭᱟᱜ ᱢᱤᱫᱴᱮᱱ ᱨᱤᱥᱟᱨᱪ ᱨᱮᱱᱟᱜ ᱠᱟᱛᱷᱟ ᱤᱫᱤ ᱠᱟᱛᱮ ᱢᱮᱛᱟᱭᱟᱭ, "ᱤᱧ ᱢᱤᱫᱴᱮᱱ ᱫᱷᱤᱨᱤ ᱪᱮᱛᱟᱱᱤᱧ ᱨᱤᱥᱟᱨᱪ ᱮᱜᱼᱟ, ᱚᱱᱟ ᱫᱚ ᱦᱤᱨᱟᱹ ᱠᱚ ᱢᱮᱛᱟᱜ ᱠᱟᱱᱟ᱾" ᱟᱫᱚ ᱢᱮᱛᱟᱭᱟᱭ, "ᱡᱟᱥᱟᱢ, ᱟᱢ ᱡᱩᱫᱤ ᱢᱤᱫᱴᱮᱱ ᱠᱟᱹᱴᱩᱵ ᱞᱮᱠᱟᱱᱟᱜ ᱦᱤᱨᱟᱹᱢ ᱧᱟᱢᱟ, ᱛᱟᱦᱚᱞᱮ ᱠᱷᱟᱱ ᱫᱚ ᱯᱩᱨᱟᱹ ᱢᱤᱫᱴᱮᱱ ᱥᱚᱦᱚᱨ ᱥᱮ ᱱᱟᱜᱟᱨᱮᱢ ᱦᱟᱛᱟᱣ ᱫᱟᱲᱮᱭᱟᱜᱼᱟ, ᱟᱨ ᱡᱩᱫᱤ ᱢᱤᱫ ᱪᱩᱯᱩᱫ ᱜᱟᱱ ᱦᱤᱨᱟᱹᱢ ᱧᱟᱢᱟ, ᱛᱟᱦᱚᱞᱮ ᱠᱷᱟᱱ ᱫᱚ ᱯᱩᱨᱟᱹ ᱫᱤᱥᱚᱢ ᱜᱮᱢ ᱦᱟᱛᱟᱣ ᱫᱟᱲᱮᱭᱟᱜᱼᱟ᱾" ᱚᱱᱟ ᱢᱮᱱ ᱠᱟᱛᱮ ᱩᱱᱤ ᱫᱚ ᱟᱫᱚᱭ ᱪᱟᱞᱟᱜᱼᱟ᱾ ᱚᱱᱟ ᱯᱚᱨᱮ ᱠᱷᱚᱱ ᱫᱚ ᱡᱟᱥᱟᱢᱟᱜ ᱢᱮᱫ ᱨᱮ ᱡᱟᱹᱯᱤᱫ ᱜᱮ ᱵᱟᱝ ᱦᱩᱭᱩᱜᱼᱟ᱾ ᱩᱱᱤ ᱠᱷᱟᱹᱞᱤ ᱫᱤᱥᱚᱢ ᱫᱟᱬᱟᱱ ᱦᱚᱲᱟᱜ ᱠᱟᱛᱷᱟ ᱜᱮ ᱩᱭᱦᱟᱹᱨᱟᱭ᱾ ᱩᱱᱤ ᱢᱚᱱᱮᱭᱟᱭ, ᱡᱟᱦᱟᱸ ᱞᱮᱠᱟ ᱛᱮᱜᱮ ᱤᱧ ᱦᱤᱨᱟᱹ ᱧᱟᱢ ᱜᱮ ᱞᱟᱜᱟᱣ ᱤᱧᱟ, ᱮᱸᱰᱮᱠᱷᱟᱱ ᱜᱮ ᱤᱧ ᱟᱹᱰᱤ ᱠᱤᱥᱟᱹᱬᱤᱧ ᱵᱮᱱᱟᱜᱼᱟ, ᱟᱹᱰᱤ ᱱᱟᱯᱟᱭ ᱛᱮ ᱡᱤᱭᱚᱱᱤᱧ ᱠᱷᱟᱸᱰᱟᱣ ᱫᱟᱲᱮᱭᱟᱜᱼᱟ, ᱩᱱᱟᱹᱜ ᱠᱟᱹᱢᱤ ᱵᱟᱝ ᱦᱩᱭᱩᱜ ᱛᱤᱧᱟᱹ᱾ ᱟᱫᱚ ᱪᱮᱫ ᱮ ᱪᱤᱠᱟᱹᱭᱟ? ᱟᱭᱟᱜ ᱡᱟᱦᱟᱸ ᱛᱤᱱᱟᱹᱜ ᱦᱟᱥᱟ ᱡᱟᱭᱜᱟ ᱛᱟᱦᱮᱸ ᱠᱟᱱᱟ, ᱡᱟᱦᱟᱸ ᱛᱤᱱᱟᱹᱜ ᱠᱷᱮᱛ ᱵᱟᱹᱫᱽ ᱛᱟᱦᱮᱸ ᱠᱟᱱ ᱛᱟᱭᱟ, ᱡᱚᱛᱚᱭ ᱟᱹᱠᱷᱨᱤᱧ ᱪᱟᱵᱟᱭᱟ ᱟᱨ ᱩᱱᱤ ᱫᱤᱥᱚᱢ ᱫᱟᱬᱟᱱᱮ ᱩᱰᱩᱝᱚᱜᱼᱟ, ᱟᱡ ᱦᱚᱸ ᱦᱤᱨᱟᱹ ᱯᱟᱸᱡᱟᱭ ᱩᱰᱩᱝᱚᱜᱼᱟ᱾ ᱟᱫᱚ ᱫᱤᱥᱚᱢ ᱯᱟᱨᱚᱢ ᱫᱤᱥᱚᱢᱮ ᱫᱟᱬᱟᱱᱟ, ᱟᱯᱷᱨᱤᱠᱟ ᱠᱷᱚᱱ ᱤᱭᱩᱨᱳᱯ ᱦᱟᱹᱨᱤᱡ ᱮ ᱪᱟᱞᱟᱜᱼᱟ, ᱟᱨᱦᱚᱸ ᱮᱴᱟᱜ ᱮᱴᱟᱜ ᱫᱤᱥᱚᱢᱮ ᱫᱟᱬᱟᱱᱟ᱾ ᱢᱮᱱᱠᱷᱟᱱ ᱩᱱ ᱢᱟᱨᱟᱝ ᱫᱟᱬᱟ ᱨᱮ, ᱩᱱ ᱢᱟᱨᱟᱝ ᱩᱱᱟᱹᱜ ᱫᱩᱱᱤᱭᱟᱹ ᱫᱟᱬᱟ ᱠᱟᱛᱮ ᱨᱮᱦᱚᱸ ᱚᱠᱟ ᱨᱮᱦᱚᱸ ᱦᱤᱨᱟᱹ ᱫᱚ ᱵᱟᱭ ᱧᱟᱢᱟ, ᱚᱠᱟ ᱨᱮᱦᱚᱸ ᱦᱤᱨᱟᱹ ᱨᱮᱱᱟᱜ ᱠᱷᱳᱡᱽ ᱜᱮ ᱵᱟᱭ ᱧᱟᱢᱟ᱾ ᱟᱫᱚ ᱢᱩᱪᱟᱹᱫ ᱦᱟᱹᱨᱤᱡ ᱡᱚᱠᱷᱚᱱ ᱟᱨᱦᱚᱸ ᱫᱤᱥᱚᱢᱮ ᱫᱟᱬᱟ ᱠᱮᱜᱼᱟ, ᱵᱟᱝᱜᱮ ᱧᱟᱢ ᱞᱮᱜᱼᱟ᱾ ᱟᱫᱚ ᱟᱡ ᱢᱚᱱᱮᱭᱟᱭ ᱟᱹᱰᱤ ᱡᱳᱨᱮ ᱦᱟᱭᱪᱚᱜᱚᱜᱼᱟ ᱟᱨ ᱢᱚᱱᱮᱭᱟᱭ ᱪᱮᱫ ᱤᱧ ᱱᱚᱝᱠᱟ ᱠᱟᱛᱮ ᱪᱮᱫ ᱤᱧ ᱪᱤᱠᱟᱹᱭᱟ? ᱟᱫᱚ ᱢᱤᱫᱴᱮᱱ ᱞᱤᱸᱜᱤᱱ ᱫᱟᱜ ᱨᱮ, ᱱᱟᱹᱭ, ᱢᱟᱨᱟᱝ ᱱᱟᱹᱭ ᱨᱮ ᱚᱸᱰᱮ ᱫᱚᱱ ᱠᱟᱛᱮ ᱮ ᱜᱩᱡᱩᱜᱼᱟ᱾ ᱡᱚᱠᱷᱚᱱ ᱫᱚᱱ ᱜᱚᱡ ᱮᱱᱟᱭ, ᱚᱱᱟ ᱯᱚᱨᱮ ᱚᱱᱟ ᱠᱷᱚᱵᱚᱨ ᱟᱭᱟᱜ ᱟᱹᱛᱩ ᱫᱤᱥᱚᱢ ᱛᱮᱦᱚᱸ ᱪᱟᱞᱟᱜᱼᱟ, ᱠᱷᱚᱵᱚᱨ ᱠᱚ ᱟᱸᱡᱚᱢᱟ᱾ ᱡᱟᱦᱟᱸᱭ ᱦᱚᱲ ᱟᱭᱟᱜ ᱦᱟᱥᱟ ᱡᱟᱭᱜᱟᱭ ᱦᱟᱛᱟᱣ ᱟᱠᱟᱫ ᱛᱟᱦᱮᱸᱫ, ᱩᱱᱤ ᱦᱚᱲ ᱦᱚᱸᱭ ᱟᱸᱡᱚᱢᱟ᱾ ᱢᱤᱫ ᱫᱤᱱ ᱩᱱᱤ ᱦᱚᱲ ᱰᱟᱝᱨᱟ ᱠᱚ ᱟᱹᱛᱤᱧ ᱞᱟᱹᱜᱤᱫ ᱚᱱᱟ ᱜᱚᱰᱟ ᱥᱮᱫ ᱮ ᱪᱟᱞᱟᱣ ᱟᱠᱟᱱ ᱛᱟᱦᱮᱸᱫ᱾ ᱟᱫᱚ ᱚᱱᱛᱮ ᱨᱮ ᱧᱮᱞᱟᱭ ᱡᱮ ᱢᱤᱫᱴᱮᱱ ᱫᱷᱤᱨᱤ ᱟᱹᱰᱤ ᱡᱳᱨ ᱵᱮᱲᱟ ᱟᱦᱞᱟᱛᱮ ᱡᱷᱟᱞᱠᱟᱜ ᱠᱟᱱᱟ᱾ ᱢᱤᱫᱴᱮᱱ ᱜᱟᱰᱟ ᱥᱩᱨ ᱨᱮ ᱟᱹᱰᱤ ᱩᱛᱟᱹᱨ ᱚᱱᱠᱟᱱ ᱫᱷᱤᱨᱤ ᱧᱮᱞᱟᱭ, ᱟᱹᱰᱤ ᱡᱳᱨ ᱡᱷᱟᱞᱠᱟᱜ ᱠᱟᱱᱟ᱾ ᱟᱫᱚ ᱪᱮᱫ ᱢᱚᱱᱮ ᱠᱟᱛᱮ ᱪᱚ ᱚᱱᱟ ᱥᱟᱵ ᱟᱹᱜᱩ ᱠᱟᱜᱼᱟᱭ ᱟᱨ ᱚᱲᱟᱜ ᱨᱮ ᱫᱚᱦᱚ ᱠᱟᱜᱼᱟᱭ᱾ ᱚᱱᱠᱟᱛᱮ ᱢᱤᱫ ᱫᱤᱱ ᱚᱱᱟ ᱫᱤᱥᱚᱢ ᱥᱟᱸᱜᱷᱟᱨ ᱦᱚᱲᱮ ᱨᱩᱣᱟᱹᱲ ᱠᱟᱱ ᱛᱟᱦᱮᱸᱫ᱾ ᱟᱫᱚ ᱢᱚᱱᱮᱭᱟᱭ ᱡᱮ ᱡᱟᱥᱟᱢ ᱥᱟᱞᱟᱜ ᱤᱧ ᱧᱟᱯᱟᱢ ᱫᱟᱲᱮᱭᱟᱜᱼᱟ᱾ ᱟᱫᱚ ᱚᱱᱟ ᱚᱲᱟᱜ ᱨᱮ ᱪᱟᱞᱟᱜ ᱛᱮ, ᱡᱟᱥᱟᱢᱟᱜ ᱚᱲᱟᱜ ᱨᱮ ᱪᱟᱞᱟᱜ ᱛᱮ ᱦᱚᱦᱚᱭᱟᱭ᱾ ᱟᱫᱚ ᱦᱚᱦᱚ ᱞᱮᱱᱠᱷᱟᱱ ᱩᱱᱤ ᱦᱚᱲᱮ ᱩᱰᱩᱠ ᱦᱤᱡᱩᱜᱼᱟ ᱟᱨᱮ ᱞᱟᱹᱭᱟᱭ, "ᱡᱟᱥᱟᱢ ᱛᱚ ᱵᱟᱹᱱᱩᱭᱟ ᱚᱲᱟᱜ ᱨᱮ, ᱩᱱᱤ 2-3 ᱥᱮᱨᱢᱟ ᱦᱩᱭᱱᱟ, ᱩᱱᱤ ᱦᱤᱨᱟᱹ ᱯᱟᱸᱡᱟᱭ ᱩᱰᱩᱠ ᱞᱮᱱᱟ ᱟᱨ ᱢᱤᱫᱴᱮᱱ ᱢᱩᱪᱟᱹᱫ ᱦᱟᱹᱨᱤᱡ ᱵᱟᱭ ᱧᱟᱢ ᱟᱠᱟᱫ ᱛᱮ ᱢᱤᱫᱴᱮᱱ ᱜᱟᱰᱟ ᱨᱮ ᱫᱚᱱ ᱠᱟᱛᱮ ᱜᱚᱡ ᱟᱠᱟᱱᱟᱭ, ᱰᱩᱵᱩᱡ ᱜᱚᱡ ᱟᱠᱟᱱᱟᱭ᱾ ᱚᱱᱟ ᱠᱟᱛᱷᱟ ᱟᱸᱡᱚᱢ ᱠᱟᱛᱮ ᱩᱱᱤ ᱫᱤᱥᱚᱢ ᱥᱟᱸᱜᱷᱟᱨ ᱦᱚᱲ ᱟᱹᱰᱤ ᱫᱩᱠ ᱮ ᱧᱟᱢᱟ᱾ ᱜᱚᱞᱯᱷᱚ ᱛᱩᱞᱩᱡ ᱜᱮ ᱩᱱᱤ ᱢᱮᱫ ᱪᱟᱞᱟᱜ ᱛᱟᱭᱟ ᱴᱟᱴᱠᱟ ᱜᱮ ᱚᱱᱟ ᱫᱷᱤᱨᱤ ᱪᱮᱛᱟᱱ ᱨᱮ᱾ ᱟᱫᱚ ᱢᱮᱛᱟᱭ, "ᱟᱢ ᱱᱚᱣᱟ ᱫᱷᱤᱨᱤ ᱚᱠᱟᱨᱮᱢ ᱧᱟᱢ ᱠᱟᱫᱟ?" ᱟᱫᱚ ᱞᱟᱹᱭᱟᱭ, "ᱚᱱᱟ ᱰᱟᱝᱨᱟ ᱜᱩᱯᱤᱧ ᱪᱟᱞᱟᱣ ᱞᱮᱱ ᱛᱟᱦᱮᱸᱫ, ᱚᱱᱛᱮ ᱨᱮ ᱧᱮᱞ ᱠᱮᱫᱟᱹᱧ ᱡᱮ ᱟᱹᱰᱤ ᱪᱮᱦᱨᱟ ᱱᱚᱣᱟ ᱵᱮᱞᱟ ᱛᱟᱨᱟᱥ ᱛᱮ ᱡᱷᱟᱞᱠᱟᱜ ᱠᱟᱱ ᱛᱟᱦᱮᱸᱫ, ᱟᱹᱰᱤ ᱪᱮᱦᱨᱟ ᱧᱮᱞᱚᱜ ᱠᱟᱱ ᱛᱤᱧ ᱟᱹᱜᱩ ᱠᱟᱫᱟ᱾" ᱟᱫᱚ ᱩᱱᱤ ᱥᱟᱵ ᱵᱟᱲᱟ ᱠᱟᱛᱮ ᱧᱮᱞᱟᱭ ᱡᱮ ᱱᱚᱣᱟ ᱛᱚ ᱞᱟᱹᱭᱟᱭ ᱦᱤᱨᱟᱹ ᱠᱟᱱᱟ᱾ ᱞᱟᱹᱭᱟᱭ, "ᱦᱮᱸ, ᱱᱚᱣᱟ ᱫᱚ ᱦᱤᱨᱟᱹ ᱪᱤᱠᱟᱹᱛᱮ ᱦᱩᱭᱩᱜᱼᱟ? ᱱᱚᱝᱠᱟ ᱛᱚ ᱚᱱᱟ ᱜᱚᱰᱟ ᱠᱚᱨᱮ ᱟᱹᱰᱤ ᱩᱛᱟᱹᱨ ᱢᱮᱱᱟᱜᱼᱟ, ᱱᱚᱝᱠᱟ ᱚᱱᱟ ᱢᱤᱫᱴᱟᱝ ᱥᱩᱨ ᱨᱮ ᱜᱟᱰᱟ ᱢᱮᱱᱟᱜᱼᱟ, ᱚᱱᱟ ᱠᱚᱨᱮ ᱜᱟᱡᱮ ᱢᱮᱱᱟᱜᱼᱟ᱾" ᱟᱫᱚ ᱩᱱᱠᱤᱱ ᱚᱱᱟ ᱥᱚᱱᱟ ᱫᱚᱠᱟᱱ ᱠᱤᱱ ᱤᱫᱤᱭᱟ ᱡᱮ ᱧᱮᱞᱟᱠᱤᱱ ᱡᱮ ᱱᱚᱣᱟ ᱜᱮ ᱥᱟᱹᱨᱤ ᱦᱤᱨᱟᱹ ᱠᱟᱱᱟ ᱥᱮ ᱵᱟᱝ᱾ ᱟᱫᱚ ᱚᱸᱰᱮ ᱴᱮᱥᱴ ᱠᱟᱛᱮ ᱠᱚ ᱧᱮᱞᱟ ᱡᱮ ᱵᱟᱝ, ᱱᱚᱣᱟ ᱫᱚ ᱥᱟᱹᱨᱤᱜᱮ ᱦᱤᱨᱟᱹ ᱠᱟᱱ ᱜᱮᱭᱟ᱾ ᱠᱷᱚᱵᱚᱨ ᱧᱟᱢᱚᱜᱼᱟ ᱡᱮ ᱚᱱᱟ ᱡᱟᱥᱟᱢᱟᱜ ᱢᱤᱫᱴᱟᱝ ᱜᱚᱰᱟ ᱨᱮᱫᱚ ᱢᱤᱫ ᱫᱷᱟᱨᱮ ᱫᱚ ᱯᱩᱨᱟᱹ ᱦᱤᱨᱟᱹ ᱟᱨ ᱦᱤᱨᱟᱹ ᱜᱮ ᱛᱟᱦᱮᱸ ᱠᱟᱱᱟ, ᱡᱟᱦᱟᱸ ᱤᱫᱤ ᱠᱟᱛᱮ ᱫᱚ ᱡᱟᱥᱟᱢ ᱢᱤᱫ ᱵᱮᱲᱟ ᱦᱚᱸ ᱵᱟᱭ ᱵᱟᱲᱟᱭ ᱛᱟᱦᱮᱸᱫ ᱡᱮ ᱦᱤᱨᱟᱹ ᱢᱮᱱᱟᱜᱼᱟ ᱢᱮᱱᱛᱮ, ᱟᱡ ᱴᱷᱮᱱ ᱜᱮ ᱦᱤᱨᱟᱹ ᱢᱮᱱᱟᱜᱼᱟ ᱢᱮᱱᱛᱮ᱾ ᱩᱱᱤ ᱜᱚᱴᱟ ᱫᱩᱱᱤᱭᱟᱹ ᱫᱤᱥᱚᱢ ᱯᱟᱨᱚᱢ ᱫᱤᱥᱚᱢᱮ ᱫᱟᱬᱟᱭᱮᱫᱼᱟ ᱦᱤᱨᱟᱹ ᱞᱟᱹᱜᱤᱫ, ᱢᱮᱱᱠᱷᱟᱱ ᱟᱡ ᱱᱚᱣᱟ ᱠᱷᱚᱵᱚᱨ ᱫᱚ ᱵᱟᱭ ᱵᱟᱲᱟᱭ ᱞᱮᱫᱟ ᱡᱮ ᱟᱡ ᱴᱷᱮᱱ ᱜᱮ ᱦᱤᱨᱟᱹ ᱢᱮᱱᱟᱜᱼᱟ᱾ ᱱᱚᱝᱠᱟ ᱜᱮ ᱟᱵᱚ ᱵᱚᱱ ᱧᱮᱞᱟ ᱡᱮ ᱥᱟᱢᱟᱝ ᱨᱮ ᱡᱩᱫᱤᱢ ᱠᱚᱭᱚᱜᱟ, ᱜᱷᱟᱥ ᱜᱮ ᱵᱟᱢ ᱧᱮᱞᱟ, ᱟᱨ ᱡᱩᱫᱤ ᱥᱟᱺᱜᱤᱧ ᱥᱮᱫ ᱮᱢ ᱠᱚᱭᱚᱜᱟ ᱡᱮ ᱟᱹᱰᱤ ᱦᱟᱹᱨᱭᱟᱹᱲ ᱜᱮᱢ ᱧᱮᱞᱟ᱾ ᱟᱢ ᱱᱚᱣᱟ ᱯᱟᱸᱡᱟ ᱩᱰᱩᱠ ᱦᱩᱭᱩᱜ ᱛᱟᱢᱟ ᱡᱮ ᱟᱢ ᱛᱟᱞᱟᱨᱮ ᱪᱮᱫ ᱢᱮᱱᱟᱜᱼᱟ, ᱟᱢ ᱴᱷᱮᱱ ᱛᱤᱱᱟᱹᱜ ᱯᱚᱴᱮᱱᱥᱤᱭᱟᱞ ᱢᱮᱱᱟᱜᱼᱟ, ᱟᱢ ᱛᱟᱞᱟᱨᱮ ᱛᱤᱱᱟᱹᱜ ᱫᱷᱤ ᱫᱟᱲᱮ ᱢᱮᱱᱟᱜᱼᱟ, ᱱᱚᱣᱟ ᱯᱟᱸᱡᱟ ᱩᱰᱩᱠ ᱦᱩᱭᱩᱜ ᱛᱟᱢᱟ᱾ ᱟᱢ ᱚᱱᱟ ᱤᱫᱤ ᱠᱟᱛᱮ ᱟᱢ ᱨᱟᱹᱥᱠᱟᱹ ᱨᱮ ᱛᱟᱦᱮᱱ ᱢᱮ, ᱠᱩᱥᱤ ᱨᱮ ᱛᱟᱦᱮᱱ ᱢᱮ ᱡᱤᱭᱚᱱ ᱨᱮ᱾ ᱟᱞᱴᱤᱢᱮᱴᱞᱤ ᱟᱢᱟᱜ ᱯᱚᱴᱮᱱᱥᱤᱭᱟᱞ, ᱟᱢᱟᱜ ᱫᱷᱤ ᱫᱟᱲᱮ ᱨᱤᱭᱮᱞᱟᱭᱤᱡᱽ ᱢᱮ᱾ ᱦᱩᱭ ᱫᱟᱲᱮᱭᱟᱜᱼᱟ ᱟᱢ ᱴᱷᱮᱱ ᱦᱚᱸ ᱟᱹᱰᱤ ᱟᱭᱢᱟ ᱦᱤᱨᱟᱹ ᱩᱠᱩ ᱫᱚᱦᱚ ᱢᱮᱱᱟᱜᱼᱟ, ᱡᱟᱦᱟᱸ ᱫᱚ ᱱᱤᱛ ᱦᱟᱹᱨᱤᱡ ᱛᱮ ᱵᱟᱢ ᱵᱩᱡᱽ ᱫᱟᱲᱮ ᱠᱟᱣᱫᱟ᱾ ᱦᱚᱲ ᱴᱷᱮᱱ ᱪᱮᱫ ᱪᱮᱫ ᱢᱮᱱᱟᱜᱼᱟ ᱚᱱᱟ ᱵᱟᱝ ᱧᱮᱞ ᱠᱟᱛᱮ ᱟᱢ ᱱᱚᱣᱟ ᱯᱟᱸᱡᱟ ᱩᱰᱩᱠ ᱢᱮ ᱡᱮ ᱟᱢ ᱛᱟᱞᱟᱨᱮ ᱪᱮᱫ ᱢᱮᱱᱟᱜᱼᱟ, ᱟᱢᱟᱜ ᱛᱤᱱᱟᱹᱜ ᱫᱷᱤ ᱫᱟᱲᱮ ᱢᱮᱱᱟᱜᱼᱟ᱾ ᱦᱩᱭ ᱫᱟᱲᱮᱭᱟᱜᱼᱟ ᱟᱢ ᱦᱚᱸ ᱪᱟᱸᱫᱳ ᱵᱚᱸᱜᱟ ᱩᱱᱟᱹᱜ ᱮ ᱮᱢ ᱠᱟᱜ ᱢᱮᱭᱟ, ᱡᱟᱦᱟᱸ ᱫᱚ ᱱᱤᱛ ᱦᱟᱹᱨᱤᱡ ᱛᱮ ᱟᱢ ᱵᱟᱢ ᱵᱩᱡᱽ ᱫᱟᱲᱮ ᱠᱟᱣᱫᱟ᱾ ᱦᱚᱲ ᱴᱷᱮᱱ ᱪᱮᱫ ᱪᱮᱫ ᱢᱮᱱᱟᱜᱼᱟ ᱚᱱᱟ ᱵᱟᱝ ᱯᱟᱸᱡᱟ ᱠᱟᱛᱮ ᱟᱢ ᱱᱚᱣᱟ ᱯᱟᱸᱡᱟᱭ ᱢᱮ ᱡᱮ ᱪᱮᱫ ᱠᱟᱱᱟ ᱡᱟᱦᱟᱸ ᱫᱚ ᱟᱢ ᱪᱟᱸᱫᱳ ᱵᱚᱸᱜᱟ ᱟᱢ ᱩᱱᱟᱹᱜ ᱮ ᱮᱢ ᱠᱟᱜ ᱢᱮᱭᱟ᱾ ᱱᱚᱣᱟ ᱵᱷᱤᱰᱤᱭᱳ ᱟᱹᱰᱤ ᱦᱚᱲ ᱴᱷᱮᱱ ᱥᱮᱭᱟᱨ ᱢᱮ, ᱡᱟᱛᱮ ᱩᱱᱠᱩ ᱦᱚᱸ ᱟᱠᱚᱣᱟᱜ ᱡᱤᱭᱚᱱ ᱨᱮ ᱠᱩᱥᱤᱛᱮ ᱨᱟᱹᱥᱠᱟᱹ ᱛᱮᱠᱚ ᱛᱟᱦᱮᱱ ᱢᱟ ᱟᱨ ᱮᱴᱟᱜ ᱥᱮᱫ ᱫᱚ ᱦᱤᱨᱟᱹ ᱵᱟᱝ ᱯᱟᱸᱡᱟ ᱠᱟᱛᱮ ᱟᱠᱚ ᱛᱟᱞᱟᱨᱮ ᱦᱤᱨᱟᱹ ᱠᱚ ᱯᱟᱸᱡᱟᱭ ᱢᱟ᱾ ᱦᱮᱭ ᱜᱟᱛᱮ ᱠᱚ, ᱤᱧᱟᱹᱜ ᱧᱩᱛᱩᱢ ᱯᱨᱤᱭᱚ ᱨᱚᱧᱡᱚᱱ ᱢᱩᱨᱢᱩ᱾ ᱱᱚᱣᱟ ᱪᱮᱱᱮᱞ ᱨᱮ ᱯᱳᱭᱞᱳᱢ ᱦᱮᱡ ᱟᱠᱟᱱ ᱪᱮᱱᱮᱞ ᱥᱟᱵᱥᱠᱨᱟᱭᱤᱵ ᱠᱟᱜ ᱢᱮ, ᱱᱳᱴᱤᱯᱷᱤᱠᱮᱥᱚᱱ ᱵᱮᱞ ᱚᱱ ᱠᱟᱜ ᱢᱮ, ᱡᱟᱛᱮ ᱱᱚᱝᱠᱟᱱ ᱵᱷᱤᱰᱤᱭᱳ ᱢᱤᱫᱴᱟᱝ ᱦᱚᱸ ᱢᱤᱥ ᱟᱞᱚ ᱪᱟᱞᱟᱜ ᱢᱟ᱾ ᱟᱨ ᱤᱧ ᱦᱤᱡᱩᱜ ᱟᱹᱧ ᱛᱟᱭᱚᱢ ᱵᱷᱤᱰᱤᱭᱳ ᱨᱮ, ᱩᱱ ᱜᱷᱟᱹᱲᱤᱡ ᱥᱟᱶᱨᱮ ᱛᱟᱦᱮᱱ ᱢᱮ ᱟᱨ ᱟᱢᱛᱮ ᱟᱢ ᱵᱮᱱᱟᱜ ᱢᱮ, ᱜᱳ ᱮᱱᱴᱟᱨᱯᱨᱮᱱ᱾